ᱠᱚᱨᱮᱭᱟ᱾ ᱪᱮᱫ? ᱱᱚᱰᱮ ᱵᱟᱹᱵᱩ ᱛᱟᱞᱮ, ᱞᱟᱝᱴᱟ ᱵᱟᱹᱵᱩ, ᱞᱟᱝᱴᱟ ᱥᱤᱫᱩ᱾ ᱱᱚᱰᱮ ᱵᱟᱹᱵᱩ ᱟᱡ ᱜᱚᱜᱚ᱾ ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭᱟ? ᱟᱥᱚᱜ ᱠᱟᱹᱱᱟᱹᱧ ᱢᱚᱡᱽ ᱜᱮ ᱢᱮᱱᱟᱜ ᱵᱟᱲᱟ ᱯᱮᱭᱟ᱾ ᱤᱧ ᱜᱮ ᱥᱤᱵᱞᱟᱞ ᱦᱮᱢᱵᱨᱚᱢ, ᱥᱩᱱᱤᱛᱟ ᱥᱚᱨᱮᱱ ᱤᱭᱩᱴᱩᱵᱽ ᱪᱮᱱᱮᱞ ᱨᱮ ᱡᱚᱛᱚ ᱦᱚᱲ ᱥᱟᱹᱜᱩᱱ ᱫᱟᱨᱟᱢᱮᱫ ᱯᱮᱭᱟᱹᱧ᱾ ᱛᱮᱦᱮᱧ ᱫᱚᱧ ᱧᱮᱞ ᱦᱚᱪᱚ ᱵᱚᱱᱟ ᱪᱮᱫ ᱞᱮᱠᱟ ᱚᱲᱟᱜ ᱮ ᱜᱩᱨᱤᱡ ᱛᱮ ᱤᱭᱟᱹᱭ ᱫᱟᱭ, ᱡᱮᱨᱮᱲ ᱫᱟᱭ ᱦᱟᱥᱟ ᱛᱮ᱾ ᱵᱚᱱ ᱧᱮᱞᱮᱭᱟ᱾ ᱱᱚᱜᱼᱚᱭ᱾ ᱜᱤᱛᱤᱡᱚᱜ ᱢᱟᱱᱮ᱾ ᱜᱤᱛᱤᱡᱚᱜ ᱟᱭ ᱠᱟᱛᱷᱟᱭ᱾ ᱚᱱᱟ ᱠᱚ ᱨᱟᱠᱟᱵ ᱠᱟᱫᱟᱭ᱾ ᱦᱟᱱᱮ ᱦᱟᱸᱰᱮ ᱛᱟᱭ ᱦᱟᱥᱟ, ᱦᱟᱱᱮ ᱠᱩᱰᱤ ᱛᱟᱭ ᱦᱟᱥᱟ ᱛᱟᱭ᱾ ᱡᱚᱜ ᱩᱰᱩᱠ ᱫᱟᱭ ᱚᱲᱟᱜ ᱠᱚ ᱱᱤᱛᱚᱜ᱾ ᱯᱮ ᱧᱮᱞ ᱫᱟᱲᱮᱭᱟᱭ ᱠᱟᱱᱟ᱾ ᱱᱤᱭᱟᱹ ᱫᱚ ᱪᱮᱫᱟᱜ ᱮᱢ ᱞᱟᱲᱟ ᱠᱮᱫᱟ? ᱞᱟᱲᱟᱣ ᱠᱟᱫᱟᱭ ᱜᱮ᱾ ᱥᱤᱥᱴᱮᱢ ᱧᱚᱜ ᱜᱮᱭᱟ᱾ ᱩᱰᱩᱝ ᱞᱟᱜᱟᱭ ᱢᱮ᱾ ᱚᱸᱰᱮ ᱞᱤᱧ ᱦᱟᱛᱟᱣ ᱠᱟᱫᱟ, ᱱᱚᱜᱼᱚᱭ ᱪᱮᱫ ᱠᱟᱱᱟ᱾ ᱜᱟᱯᱟ ᱧᱮᱞ ᱛᱟᱹᱞᱤᱧ᱾ ᱥᱮᱛᱟᱜ ᱦᱟᱸᱜ ᱞᱤᱧ ᱩᱫᱩᱜ ᱯᱮᱭᱟ ᱱᱤᱭᱟᱹ ᱨᱮᱱᱟᱜ᱾ ᱪᱮᱫ ᱞᱮᱠᱟ ᱱᱚᱣᱟ? ᱚᱱᱟ ᱫᱚ ᱱᱚᱰᱮ ᱤᱭᱟᱹᱭ ᱦᱩᱭᱩᱜᱼᱟ, ᱛᱩᱫ ᱦᱩᱭᱩᱜᱼᱟ᱾ ᱡᱟᱦᱟᱱᱟᱜ ᱤᱭᱟᱹ ᱛᱟᱱᱟᱜ ᱨᱮ, ᱵᱚᱛᱚᱞ ᱛᱟᱱᱟᱜ ᱨᱮ, ᱚᱱᱟ ᱨᱮ ᱵᱷᱚᱨᱟᱣ ᱠᱟᱛᱮ ᱱᱚᱝᱠᱟ ᱵᱷᱚᱨᱟᱣ ᱦᱩᱭᱩᱜᱼᱟ᱾ ᱦᱮᱸ᱾ ᱟᱹᱰᱤ ᱥᱤᱥᱴᱮᱢ᱾ ᱚᱸᱰᱮ ᱵᱷᱩᱜᱟᱹᱜ ᱢᱮᱱᱟᱜᱼᱟ, ᱱᱚᱣᱟ ᱱᱤᱱᱟᱹᱜ ᱛᱮ ᱩᱱᱩᱢ ᱦᱩᱭᱩᱜᱼᱟ ᱟᱨ ᱦᱟᱥᱟ ᱨᱟᱠᱟᱵ᱾ ᱱᱚᱣᱟ ᱨᱮᱜᱮ? ᱵᱟᱝ, ᱱᱚᱣᱟ ᱫᱚ ᱴᱷᱤᱯᱤ ᱠᱟᱱᱟ᱾ ᱟᱨ ᱴᱷᱤᱯᱤ ᱠᱟᱱᱟ᱾ ᱜᱟᱯᱟ ᱞᱤᱧ ᱩᱫᱩᱜ ᱯᱮᱭᱟ᱾ ᱞᱟᱭᱤᱠ ᱛᱟᱵᱚᱱ ᱯᱮ ᱵᱷᱤᱰᱤᱭᱳ ᱟᱨ ᱠᱚᱢᱮᱱᱴ ᱠᱚᱨᱮ ᱵᱟᱲᱟᱭ ᱦᱚᱪᱚ ᱵᱚᱱ ᱯᱮ᱾ ᱟᱨ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱪᱮᱫ ᱞᱮᱠᱟᱭ ᱜᱩᱨᱤᱡ ᱫᱟᱭ ᱵᱚᱱ ᱧᱮᱞᱟ᱾ ᱱᱚᱣᱟ ᱠᱚᱨᱮ ᱡᱚᱜ ᱩᱰᱩᱝ ᱫᱟᱭ, ᱚᱲᱟᱜ ᱠᱚ ᱦᱚᱸᱜᱼᱚᱭ ᱱᱚᱝᱠᱟᱛᱮ ᱡᱚᱜ ᱩᱰᱩᱝ ᱫᱟᱭ᱾ ᱱᱚᱰᱮ ᱴᱮᱱᱴᱩᱭ ᱧᱤᱨ ᱵᱟᱲᱟᱭ ᱠᱟᱱᱟᱭ᱾ ᱚᱠᱟᱢ ᱡᱚᱢᱟ ᱚᱠᱟ? ᱚᱠᱟ ᱠᱷᱚᱵᱚᱨ? ᱫᱟᱠᱟᱢ ᱡᱚᱢᱟ, ᱫᱟᱠᱟ ᱡᱚᱢᱟ᱾ ᱚᱠᱟ ᱥᱮᱫ ᱤᱫᱤᱭᱟ? ᱦᱳᱭ, ᱠᱷᱟᱲᱭᱟ ᱜᱤᱫᱽᱨᱟᱹ᱾ ᱫᱟᱠᱟᱢ ᱡᱚᱢᱟ, ᱫᱟᱠᱟ᱾ ᱟᱞᱚᱢ ᱥᱚᱦᱚᱢ ᱭᱟ᱾ ᱵᱟᱝ ᱥᱚᱦᱚᱜ ᱛᱟᱢᱟ᱾ ᱚᱱᱠᱟᱛᱮ ᱡᱚᱜ᱾ ᱦᱮᱸ᱾ ᱡᱚᱜ ᱥᱟᱯᱷᱟᱭ ᱫᱟᱭ᱾ ᱫᱟᱬᱟᱱ ᱰᱷᱩᱲᱩᱝ ᱪᱟᱵᱟ ᱠᱮᱫᱟᱭ ᱥᱟᱱᱟᱢ᱾ ᱱᱚᱰᱮ ᱥᱟᱢᱟᱱ ᱵᱟᱜᱽᱨᱟ ᱫᱚᱦᱚ ᱦᱩᱭ ᱠᱟᱱᱟ᱾ ᱪᱟᱹᱣᱠᱤ ᱞᱟᱛᱟᱨ ᱨᱮ ᱵᱚᱞᱚᱜ ᱵᱟᱝ ᱥᱟᱱᱟᱭᱤᱫᱤᱧᱟ, ᱵᱟᱹᱧ ᱜᱤᱛᱤᱡᱚᱜᱼᱟ ᱤᱧ ᱫᱚ ᱪᱟᱹᱣᱠᱤ ᱞᱟᱛᱟᱨ ᱨᱮ, ᱚᱛ ᱜᱤᱧ ᱜᱤᱛᱤᱡᱚᱜᱼᱟ᱾ ᱟᱹᱰᱤ ᱠᱚᱥᱴᱚ ᱜᱤᱧ ᱟᱹᱭᱠᱟᱹᱣ ᱫᱟ ᱪᱟᱹᱣᱠᱤ ᱞᱟᱛᱟᱨ ᱨᱮ᱾ ᱦᱤᱡᱩᱜ ᱢᱮ, ᱫᱟᱜ ᱞᱩ ᱵᱟᱭ, ᱦᱤᱡᱩᱜ ᱢᱮ᱾ ᱥᱩᱨ ᱧᱚᱜ ᱛᱮ ᱞᱟᱝ ᱞᱟᱜᱟᱣ ᱥᱮ ᱛᱷᱚᱲᱟ ᱜᱟᱱ᱾ ᱦᱮᱸ, ᱛᱤᱱᱟᱹᱜ ᱥᱩᱨ ᱮᱢ ᱞᱟᱜᱟᱣ ᱤᱱᱟᱹᱜ ᱜᱮ᱾ ᱠᱷᱟᱡ ᱫᱚ ᱢᱚᱡᱽ ᱵᱟᱹᱧ ᱟᱹᱭᱠᱟᱹᱣ ᱫᱟ, ᱜᱩᱨᱩᱡ ᱜᱩᱨᱩᱡ ᱯᱟᱲᱟᱣ ᱠᱟᱛᱮ ᱤᱧ ᱟᱨ ᱵᱟᱠᱷᱟᱡ ᱟᱹᱭᱠᱟᱹᱣ ᱫᱟ᱾ ᱱᱚᱜᱼᱚ ᱱᱚᱝᱠᱟ ᱛᱮ ᱡᱮᱨᱮᱲ ᱠᱟᱫᱟᱭ᱾ ᱱᱚᱜᱼᱚᱭ᱾ ᱱᱚᱝᱠᱟᱛᱮ ᱡᱮᱨᱮᱲ ᱠᱟᱫᱟᱭ, ᱱᱚᱝᱠᱟᱛᱮ ᱡᱚᱜ ᱩᱰᱩᱝ᱾ ᱳᱭ, ᱚᱠᱟᱨᱮᱢ ᱵᱚᱞᱚᱜ ᱠᱟᱱᱟ ᱟᱢ ᱫᱚᱭᱟ? ᱦᱮᱭ, ᱟᱞᱚᱢ ᱵᱚᱞᱚ ᱦᱚᱪᱚᱭᱮᱭᱟ᱾ ᱚᱠᱟᱨᱮᱢ ᱵᱚᱞᱚᱜ ᱠᱟᱱᱟ? ᱢᱟᱥᱮ ᱧᱮᱞ ᱢᱮ᱾ ᱚᱠᱟᱨᱮ ᱵᱚᱞᱚᱜ ᱢᱩᱴᱮ ᱫᱚᱭᱟ ᱟᱢ ᱫᱚᱭᱟ? ᱦᱮᱭ, ᱠᱟᱨᱤᱭᱟ! ᱢᱟᱥᱮ ᱧᱮᱞ ᱪᱮᱫ ᱛᱮᱠᱚ ᱚᱞ ᱠᱮᱫ ᱛᱟᱦᱮᱸ? ᱦᱮᱸ, ᱵᱟᱹᱧ ᱤᱫᱤᱭᱟ᱾ ᱚᱠᱟᱛᱮᱢ ᱤᱫᱤᱭᱟ ᱚᱱᱟ ᱫᱚ, ᱚᱱᱟ ᱫᱚ? ᱚᱠᱟᱛᱮᱢ ᱤᱫᱤᱭᱟᱢ? ᱚᱠᱟᱛᱮᱢ ᱤᱫᱤᱭᱟᱢ ᱭᱟ? ᱪᱷᱩᱭ ᱠᱚ ᱢᱮᱱᱟᱜᱼᱟ, ᱪᱷᱩᱭ ᱠᱚ᱾ ᱟᱨᱮ ᱵᱟᱯᱨᱮ᱾ ᱥᱟᱭᱠᱮᱞ ᱛᱩᱫ ᱠᱟᱛᱮ ᱚᱱᱛᱮ ᱞᱟᱝ ᱪᱟᱞᱟᱜᱼᱟ᱾ ᱚᱠᱟᱛᱮᱢ ᱤᱫᱤᱭᱟᱢ ᱭᱟ? ᱟᱞᱚᱢ ᱤᱫᱤᱭᱟ ᱟᱢ ᱚᱱᱟ ᱠᱚᱫᱚ᱾ ᱱᱩᱭ ᱧᱮᱞᱮ ᱯᱮ ᱪᱮᱫ ᱞᱮᱠᱟᱭ ᱜᱩᱨᱤᱡ ᱮᱫ ᱛᱟᱞᱮᱭᱟᱭ᱾ ᱩᱱᱤᱧ ᱧᱮᱞ ᱦᱚᱪᱚ ᱯᱮᱭᱟ᱾ ᱛᱚᱵᱮ ᱵᱟᱹᱵᱩᱧ ᱦᱮᱸ ᱠᱟᱫᱮᱭᱟ ᱤᱧ ᱫᱚ᱾ ᱧᱮᱞ ᱢᱮ ᱪᱮᱫ ᱞᱮᱠᱟᱭ ᱜᱩᱨᱤᱡ ᱮᱫ ᱛᱟᱞᱮᱭᱟ᱾ ᱜᱩᱨᱤᱡ ᱫᱚ ᱵᱟᱝ, ᱡᱮᱨᱮᱲ ᱫᱟᱭ᱾ ᱜᱩᱨᱤᱡ ᱦᱚᱧ ᱜᱩᱨᱤᱡ ᱫᱟ, ᱡᱚᱛᱚ ᱠᱤᱪᱷᱩ ᱪᱤᱠᱟᱹᱭᱟ᱾ ᱡᱮᱨᱮᱲ ᱫᱟᱭ ᱩᱱᱤ᱾ ᱩᱱᱤ ᱧᱮᱞᱮ ᱯᱮ᱾ ᱱᱚᱰᱮᱧ ᱜᱮᱫ ᱞᱮᱠᱷᱟᱱ ᱵᱟᱝ ᱦᱩᱭᱩᱜᱼᱟ? ᱩᱱᱤ ᱪᱤᱠᱟᱢ ᱠᱮᱫᱟ? ᱤᱭᱟᱹ ᱜᱟᱱᱫᱟ, ᱦᱚᱴᱚᱜ ᱜᱟᱱᱫᱟ᱾ ᱦᱮᱸ, ᱛᱟᱦᱮᱸ ᱦᱚᱪᱚ᱾ ᱱᱚᱝᱠᱟ ᱡᱮᱨᱮᱲ ᱫᱟᱭ᱾ ᱟᱨ ᱟᱹᱞᱤᱧ ᱫᱚ ᱦᱚᱸᱜᱼᱚ ᱱᱚᱝᱠᱟ ᱦᱮᱣ ᱪᱮᱛᱟᱱ ᱦᱮᱣ᱾ ᱱᱚᱝᱠᱟ ᱡᱮᱨᱮᱲ ᱦᱩᱭᱩᱜ ᱠᱟᱱᱟ ᱚᱲᱟᱜ ᱠᱚ, ᱚᱲᱟᱜ ᱫᱩᱣᱟᱹᱨ ᱠᱚ᱾ ᱦᱟᱹᱱᱤ ᱧᱮᱞᱮ ᱢᱮ, ᱦᱟᱹᱱᱤ᱾ ᱩᱭ ᱭᱟ, ᱩᱭ ᱚᱠᱚᱭ ᱠᱟᱱᱟ ᱴᱟᱴᱟ? ᱦᱟᱹᱱᱤ? ᱮ ᱵᱟᱵᱨᱤ᱾ ᱱᱚᱜᱼᱚ ᱱᱚᱝᱠᱟᱛᱮ ᱡᱮᱨᱮᱲ ᱠᱟᱫᱟᱭ᱾ ᱚᱸᱰᱮ ᱦᱟᱥᱟᱭ ᱥᱤ ᱠᱟᱫᱟ᱾ ᱚᱲᱟᱜ ᱡᱮᱨᱮᱲ ᱥᱟᱯᱷᱟᱭ ᱫᱟᱭ ᱛᱮᱦᱮᱧ ᱫᱚ᱾ ᱤᱧ ᱫᱚᱞᱤᱧ ᱦᱮᱡ ᱠᱟᱱᱟ᱾ ᱛᱟᱛᱮ᱾ ᱦᱟᱹᱱᱤ ᱚᱱᱟ ᱰᱟᱹᱵᱽᱨᱟᱹᱜ ᱠᱟᱱᱟ᱾ ᱰᱟᱹᱵᱽᱨᱟᱹᱜ ᱠᱟᱱᱟ ᱭᱟ᱾ ᱩᱭ, ᱰᱟᱹᱵᱽᱨᱟᱹᱜ ᱠᱟᱱᱟ᱾ ᱰᱟᱹᱵᱽᱨᱟᱹᱜ ᱠᱟᱱᱟ ᱭᱟ᱾ ᱰᱟᱹᱵᱽᱨᱟᱹᱜ ᱠᱟᱱᱟ᱾ ᱢᱚᱡᱽ ᱢᱚᱡᱽ ᱰᱟᱹᱵᱽᱨᱟᱹᱜ ᱠᱟᱱᱟ ᱭᱟ᱾ ᱢᱚᱡᱽ ᱢᱚᱡᱽ ᱭᱟ᱾ ᱢᱚᱡᱽ ᱢᱚᱡᱽ ᱰᱟᱹᱵᱽᱨᱟᱹᱜ ᱠᱟᱱᱟ᱾ ᱭᱟ᱾ ᱵᱚᱞᱮ ᱫᱤᱣ ᱠᱚ ᱭᱟ᱾ ᱵᱟᱹᱵᱩᱣᱟᱜ ᱵᱚᱞᱮ ᱤᱫᱤ ᱠᱟᱫᱟ ᱰᱩᱡ ᱭᱟ᱾ ᱵᱟᱯᱨᱮ᱾ ᱛᱚ ᱵᱚᱞᱮ ᱤᱫᱤ ᱠᱟᱫ ᱛᱟᱹᱞᱤᱧᱟ ᱭᱟ᱾ ᱵᱟᱹᱵᱩᱣᱟᱜ ᱵᱚᱞᱮ ᱤᱫᱤᱭᱮᱫᱟ ᱭᱟ᱾ ᱚᱸᱰᱮ ᱡᱮᱨᱮᱲ ᱮᱫᱟ ᱭᱳ᱾ ᱭᱳ᱾ ᱱᱤᱛᱚᱜ ᱫᱚ ᱢᱮᱫ ᱵᱟᱝ ᱴᱟᱨᱦᱟᱜ ᱠᱟᱱᱟ᱾ ᱥᱤᱧ ᱧᱤᱫᱟᱹ ᱨᱮ ᱵᱮᱨᱮᱫ ᱠᱚᱜᱼᱟ᱾ ᱱᱤᱛᱚᱝ ᱫᱚ ᱱᱮ ᱦᱚᱲ ᱦᱚᱸ ᱵᱟᱢ ᱡᱟᱹᱯᱤᱫ ᱫᱟᱲᱮᱭᱟᱜᱼᱟ, ᱚᱱᱟ ᱴᱟᱭᱤᱢ ᱨᱮ ᱡᱟᱹᱯᱤᱫᱟ᱾ ᱟᱹᱰᱤ ᱠᱷᱟᱨᱟᱯ ᱜᱤᱫᱽᱨᱟᱹ ᱠᱟᱱᱟᱭ᱾ ᱟᱫᱚ ᱱᱩᱠᱩ ᱚᱱᱟ ᱜᱮ ᱢᱟ ᱠᱟᱹᱢᱤ ᱦᱚᱪᱚᱣᱟᱢ᱾ ᱵᱟᱢ ᱜᱤᱛᱤᱡᱚᱜᱼᱟ ᱱᱮ ᱦᱚᱲ ᱦᱚᱸ᱾ ᱚᱱᱟ ᱜᱮ ᱢᱟ ᱠᱟᱹᱢᱤ ᱦᱚᱪᱚᱣᱟᱢ ᱢᱮ᱾ ᱪᱮᱫ ᱵᱟᱠᱷᱟᱱ? ᱤᱧ ᱵᱟᱹᱵᱩ ᱛᱟᱹᱞᱤᱧ ᱰᱚᱵᱚᱜ ᱫᱚ ᱢᱩᱥᱠᱤᱞ ᱟᱞᱮ ᱦᱚᱲ᱾ ᱡᱟᱹᱯᱤᱫ᱾ अल्लाह अकबर करता है। ᱡᱟᱹᱯᱤᱫ ᱥᱟᱵ ᱠᱮᱫᱮᱭᱟ, ᱡᱟᱹᱯᱤᱫ᱾ अल्लाह अकबर करता है बाबू। हाँ। ᱰᱚᱵᱚᱜ ᱫᱟᱭ ᱭᱟ, ᱩᱨᱩ ᱵᱟᱯᱤ᱾ ᱚᱠᱟᱨᱮ, ᱚᱠᱟᱨᱮ? ᱦᱮᱸ, ᱫᱮᱞᱟ, ᱦᱮᱸ, ᱢᱟ ᱱᱟᱹᱱᱫᱟᱹᱭ ᱢᱮ, ᱱᱟᱹᱱᱫᱟᱹᱭ ᱢᱮ ᱟᱢ ᱫᱚ᱾ ᱟᱢ ᱫᱚ ᱱᱟᱹᱱᱫᱟᱹᱭ ᱢᱮ, ᱱᱟᱹᱱᱫᱟᱹᱭ ᱢᱮ, ᱱᱟᱹᱱᱫᱟᱹᱭ ᱢᱮ᱾ ᱱᱟᱹᱱᱫᱟᱹᱭ ᱜᱚᱫ ᱢᱮ ᱟᱢ ᱫᱚ᱾ ᱱᱟᱹᱱᱫᱟᱹᱭ ᱢᱮ, ᱱᱟᱹᱱᱫᱟᱹᱭ ᱢᱮ᱾ ᱱᱟᱹᱱᱫᱟᱹᱭ ᱛᱮ᱾ ᱱᱚᱰᱮ ᱱᱟᱹᱱᱫᱟᱹᱭ᱾ ᱦᱮᱸ, ᱱᱚᱜᱼᱚ ᱱᱚᱣᱟ ᱚᱲᱟᱜ ᱫᱚᱭ ᱡᱮᱨᱮᱲ ᱥᱟᱹᱛ ᱠᱮᱫᱟᱭ᱾ ᱵᱟᱹᱧ ᱡᱮᱨᱮᱲ᱾ ᱜᱩᱨᱤᱡ ᱠᱮᱫᱟᱭ᱾ ᱚᱱᱟ ᱫᱚ ᱡᱮᱨᱮᱲ ᱫᱟᱭ᱾ ᱱᱚᱣᱟ ᱦᱚᱸ ᱦᱟᱸᱰᱮ ᱱᱟᱰᱮ ᱵᱷᱩᱜᱟᱹᱜ ᱛᱟᱦᱮᱸ ᱞᱮᱱᱟ ᱥᱮ, ᱚᱱᱟ ᱵᱷᱩᱜᱟᱹᱜ᱾ ᱤᱭᱟᱹ ᱠᱮᱫᱟ᱾ ᱡᱮᱨᱮᱲ ᱫᱟᱭ᱾ ᱠᱚᱢᱮᱱᱴ ᱨᱮ ᱞᱟᱹᱭ ᱛᱟᱵᱚᱱ ᱯᱮ ᱪᱮᱫ ᱞᱮᱠᱟ ᱡᱮᱨᱮᱲ ᱦᱩᱭᱩᱜ ᱠᱟᱱᱟ, ᱢᱚᱡᱽ ᱥᱮ ᱵᱟᱝ, ᱵᱟᱲᱟᱭ ᱠᱟᱱᱟᱭ ᱥᱮ ᱵᱟᱭ ᱵᱟᱲᱟᱭ ᱠᱟᱱᱟᱭ᱾ ᱵᱟᱭ ᱵᱟᱲᱟᱭ ᱠᱷᱟᱡ ᱟᱡ ᱵᱟ ᱛᱟᱠᱚ ᱴᱷᱮᱱ ᱤᱫᱤ ᱦᱚᱴᱚ ᱠᱟᱭᱟ᱾ ᱚᱸᱰᱮ ᱟᱡ ᱵᱟ ᱪᱮᱫ ᱟᱭᱟᱭ᱾ ᱟᱡ ᱵᱟᱭ ᱪᱮᱫ ᱟᱭᱟᱭ᱾ ᱠᱟᱹᱢᱤ ᱪᱮᱫ ᱟᱭᱟᱭ ᱯᱩᱨᱟᱹ ᱫᱷᱟᱹᱨᱤᱡ᱾ ᱟᱫᱚ ᱟᱹᱜᱩᱭ ᱦᱩᱭᱩᱜᱼᱟ᱾ ᱟᱸᱡᱚᱢ ᱫᱮᱭᱟ ᱯᱮ ᱚᱠᱟ ᱞᱮᱠᱟᱭ ᱢᱮᱱᱫᱟ? ᱟᱸᱡᱚᱢ ᱫᱮᱭᱟ ᱯᱮ ᱚᱠᱟ ᱞᱮᱠᱟᱭ ᱢᱮᱱᱫᱟ? ᱢᱟ ᱞᱟᱹᱭ ᱜᱚᱞᱟᱭ ᱯᱮ ᱩᱥᱟᱹᱨᱟ ᱩᱥᱟᱹᱨᱟ᱾ ᱵᱟᱹᱧ ᱵᱟᱲᱟᱭ ᱠᱷᱟᱱ ᱵᱚᱞᱮ ᱤᱫᱤ ᱦᱚᱴᱚ ᱠᱟᱹᱧᱟᱭ᱾ ᱵᱟᱵᱟᱭ ᱪᱮᱫ ᱟᱹᱧᱟ᱾ ᱪᱮᱫ ᱞᱮᱠᱟ ᱦᱩᱭᱩᱜ ᱠᱟᱱᱟ ᱥᱮ ᱵᱟᱝ? ᱚᱸᱰᱮ ᱟᱹᱞᱤᱧ ᱫᱚᱞᱤᱧ ᱡᱟᱹᱯᱤᱫ ᱠᱮᱫᱟ᱾ ᱪᱚᱴ ᱛᱮ ᱥᱟᱵ ᱠᱟᱛᱮ, ᱵᱟᱹᱵᱩ ᱨᱤ ᱡᱟᱹᱯᱤᱫ ᱠᱮᱫᱟ᱾ ᱟᱨᱦᱚᱸ ᱚᱠᱟ ᱠᱚᱨᱮ ᱜᱩᱨᱤᱡ ᱫᱟᱭ ᱵᱚᱱ ᱧᱮᱞ ᱠᱟᱭ ᱞᱮᱜᱮ᱾ ᱱᱚᱜᱼᱚᱭ ᱪᱟᱞᱟᱜ ᱠᱟᱱᱟ, ᱚᱠᱟ ᱥᱮᱫ ᱨᱮ ᱜᱩᱨᱤᱡ ᱫᱟᱭ ᱵᱚᱱ ᱧᱮᱞ ᱠᱟᱭ ᱞᱮᱜᱮ ᱛᱷᱚᱲᱟ᱾ ᱦᱟᱹᱱᱤ ᱚᱠᱟᱨᱮ ᱜᱩᱨᱤᱡ ᱫᱟᱭ ᱦᱟᱹᱱᱤ᱾ ᱚᱲᱟᱜ ᱜᱮ ᱨᱟᱹᱯᱩᱫ ᱨᱟᱹᱯᱩᱫ ᱚᱲᱟᱜ ᱛᱟᱢ᱾ ᱵᱚᱞᱮ ᱤᱫᱤ ᱦᱚᱴᱚ ᱢᱮ ᱤᱧ ᱵᱟᱵᱟ ᱛᱟᱠᱚ ᱴᱷᱮᱱ᱾ ᱚᱲᱟᱜ ᱜᱮ ᱨᱟᱹᱯᱩᱫ ᱨᱟᱹᱯᱩᱫ ᱚᱲᱟᱜ ᱛᱟᱢ᱾ ᱧᱮᱞ ᱢᱮ, ᱥᱮᱛᱟᱜ ᱠᱷᱚᱱᱟᱜ ᱨᱮ ᱱᱤᱛ ᱦᱚᱸ ᱟᱹᱣᱨᱤ ᱥᱮᱛᱟᱜ᱾ ᱡᱟᱦᱟᱸ ᱞᱮᱠᱟᱧ ᱧᱮᱞ ᱠᱷᱟᱡ ᱛᱚ ᱤᱧ ᱵᱟᱵᱟ ᱛᱟᱠᱚ ᱴᱷᱮᱱ ᱤᱫᱤ ᱦᱚᱴᱚ ᱠᱟᱹᱧ ᱯᱮ, ᱠᱩᱥᱤ ᱞᱟᱜᱟᱣ ᱠᱟᱫᱟ᱾ ᱥᱤᱯᱤ ᱟᱠᱟᱫ ᱦᱟᱱᱮ᱾ ᱦᱟᱱᱮ ᱦᱟᱱᱠᱟ ᱪᱤᱠᱟᱹᱲ ᱮᱫᱟᱭ ᱦᱟᱱᱮ᱾ ᱡᱩᱛᱩᱜ ᱠᱟᱱᱟ ᱥᱮ ᱵᱟᱝ ᱡᱩᱛᱩᱜ ᱠᱟᱱᱟ᱾ ᱦᱚᱸᱜᱼᱚᱭ ᱵᱮᱱᱟᱣ ᱠᱟᱫᱟ ᱯᱤᱸᱰᱷᱟᱹ, ᱪᱷᱚᱛ ᱨᱮᱱᱟᱜ ᱱᱟᱥ ᱮ ᱵᱮᱱᱟᱣ ᱠᱟᱫᱟᱭ᱾ ᱩᱠᱷᱲᱩᱢ ᱩᱠᱷᱲᱩᱢ ᱛᱮ ᱡᱮᱨᱮᱲ ᱫᱟᱭ᱾ ᱪᱮᱫ ᱞᱮᱠᱟ ᱟᱯᱮ ᱥᱮᱫ ᱠᱚ ᱡᱮᱨᱮᱲ ᱵᱟᱲᱟᱭᱟ? ᱠᱚᱢᱮᱱᱴ ᱨᱮ ᱞᱟᱹᱭ ᱛᱟᱵᱚᱱ ᱯᱮ, ᱚᱠᱚᱭ ᱚᱠᱟ ᱠᱷᱚᱱᱟᱜ ᱯᱮ ᱧᱮᱞ ᱮᱫᱟ᱾ ᱟᱨ ᱵᱷᱤᱰᱤᱭᱳ ᱨᱮ ᱱᱟᱣᱟ ᱜᱮᱯᱮ ᱦᱮᱡ ᱟᱠᱟᱱ ᱠᱷᱟᱱ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱞᱟᱹᱭ ᱛᱟᱵᱚᱱ ᱯᱮ, ᱟᱨ ᱠᱟᱛᱮ ᱪᱮᱫ ᱞᱮᱠᱟ ᱡᱮᱨᱮᱲ ᱵᱟᱲᱟᱭ ᱠᱟᱱᱟ ᱥᱮ ᱵᱟᱝ, ᱞᱟᱹᱭ ᱛᱟᱵᱚᱱ ᱯᱮ ᱦᱟᱸᱜ᱾ ᱮᱠᱫᱚᱢ ᱯᱮ ᱞᱟᱭᱤᱠ ᱛᱟᱵᱚᱱᱟ ᱟᱨ ᱥᱮᱭᱟᱨ ᱯᱳᱥᱴ ᱛᱟᱵᱚᱱᱟ ᱯᱮ᱾ ᱡᱮᱢᱚᱱ ᱟᱡ ᱵᱟᱵᱟ, ᱟᱡ ᱫᱟᱫᱟ ᱛᱟᱠᱚ ᱠᱚ ᱧᱮᱞ, ᱡᱮᱢᱚᱱ ᱤᱱᱟᱹ ᱟᱸᱴ ᱮᱠᱫᱚᱢ ᱯᱮ ᱥᱮᱭᱟᱨ ᱯᱳᱥᱴ ᱛᱟᱵᱚᱱᱟ ᱵᱷᱤᱰᱤᱭᱳ᱾ ᱱᱚᱜᱼᱚ ᱱᱚᱝᱠᱟ ᱡᱮᱨᱮᱲ ᱫᱟᱭ ᱱᱚᱜᱼᱚᱭ᱾ ᱚᱱᱛᱮ ᱵᱟᱹᱠᱤ ᱜᱮ ᱢᱮᱱᱟᱜ ᱛᱟᱭᱟ ᱱᱚᱰᱮ᱾ ᱱᱚᱰᱮ ᱛᱟᱭ ᱠᱩᱰᱤ, ᱦᱟᱱᱮ ᱚᱱᱠᱟ ᱥᱤᱯᱤ ᱟᱹᱜᱩ ᱠᱟᱫᱟᱭ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱢᱟ ᱛᱟᱦᱚᱞᱮ ᱥᱟᱱᱟᱢ ᱠᱚᱜᱮ ᱡᱚᱦᱟᱨ ᱟᱨ ᱵᱟᱭ ᱵᱟᱭ᱾